ᱟᱹᱰᱤ ᱟᱹᱰᱤ ᱥᱟᱨᱦᱟᱣ ᱢᱟᱱᱚᱛᱤᱭᱟᱹ ᱮ ᱴᱤ ᱢᱩᱨᱢᱩ, ᱡᱟᱦᱟᱸᱭ ᱫᱚ ᱮᱥᱤᱥᱴᱮᱱᱴ ᱠᱟᱞᱪᱟᱨᱟᱞ ᱥᱮᱠᱨᱮᱴᱟᱨᱤ ᱮᱥᱮᱠᱟ ᱳᱭᱮᱥᱴ ᱵᱮᱝᱜᱚᱞ ᱨᱮᱱ᱾ ᱟᱨ ᱢᱤᱫ ᱫᱷᱟᱣ ᱛᱤ ᱛᱷᱟᱭᱚ ᱠᱟᱛᱮ ᱵᱚᱱ ᱥᱟᱨᱦᱟᱣ ᱮᱢᱟ᱾ ᱟᱹᱰᱤ ᱫᱟᱢᱟᱱ ᱥᱮᱨᱮᱧ ᱟᱸᱡᱚᱢᱟᱜ ᱵᱚᱱᱟ᱾ ᱚᱱᱟ ᱨᱮᱱᱟᱜ ᱡᱩᱫᱤ ᱢᱤᱱᱤᱝ ᱵᱚᱱ ᱵᱟᱲᱟᱭ ᱠᱷᱟᱱ ᱢᱟ ᱱᱚᱝᱠᱟ ᱛᱟᱦᱮᱸ ᱠᱟᱱᱟ, ᱠᱤᱝᱵᱟ ᱪᱮᱫ ᱞᱮᱠᱟ ᱡᱮ ᱚᱠᱟ ᱠᱷᱚᱱ ᱛᱩᱢᱟᱹᱞ ᱠᱟᱛᱮᱢ ᱟᱹᱜᱩ ᱞᱮᱜᱼᱟ, ᱡᱟᱹᱲᱤ ᱡᱷᱟᱨᱱᱟ ᱵᱟᱹᱱᱩᱜᱼᱟ, ᱟᱯᱷᱚᱨ ᱠᱮᱜᱼᱟᱢ, ᱢᱟᱱᱮ ᱚᱠᱟ ᱠᱷᱚᱱ, ᱢᱟᱱᱮ ᱤᱧ ᱡᱟᱦᱟᱸ ᱛᱤᱧ ᱵᱩᱡᱽ ᱠᱮᱜᱼᱟ, ᱡᱟᱦᱟᱸ ᱛᱤᱱᱟᱹᱜ ᱵᱩᱡᱷᱟᱹᱣ ᱮᱱᱟ ᱵᱮᱯᱟᱨᱴᱟᱜ, ᱡᱮ ᱥᱟᱱᱛᱟᱞᱤ ᱚᱞᱪᱤᱠᱤ ᱟᱹᱜᱩ ᱠᱮᱫᱟ ᱪᱮᱫ ᱫᱤᱥ ᱦᱩᱫᱤᱥ ᱛᱮ, ᱚᱠᱟᱨᱮ ᱯᱟᱥᱱᱟᱣ ᱨᱮᱱᱟᱜ ᱮ ᱪᱮᱥᱴᱟᱭᱮᱫᱟ, ᱡᱟᱦᱟᱸ ᱨᱮ ᱡᱟᱹᱲᱤ ᱡᱷᱟᱨᱱᱟ ᱫᱟᱜ ᱵᱟᱹᱱᱩᱜᱼᱟ, ᱠᱤᱝᱵᱟ ᱯᱚᱨᱮ ᱛᱮ ᱡᱚᱠᱷᱚᱱ ᱯᱟᱥᱱᱟᱣ ᱠᱮᱜᱼᱟ ᱛᱚᱠᱷᱚᱱ ᱱᱟᱹᱲᱤ ᱵᱟᱦᱟᱭᱮᱱᱟ ᱡᱷᱟᱢᱠᱟ ᱡᱷᱟᱹᱠᱩᱨ, ᱢᱟᱱᱮ ᱟᱹᱰᱤ ᱜᱟᱹᱦᱤᱨ ᱢᱤᱱᱤᱝ ᱦᱮᱱᱟᱜᱼᱟ᱾ ᱡᱩᱫᱤ ᱵᱚᱱ ᱟᱨᱚ ᱯᱚᱨᱮ ᱛᱮᱵᱚᱱ ᱡᱩᱫᱤ ᱵᱚᱱ ᱯᱟᱲᱦᱟᱣ ᱠᱟᱜᱼᱟ, ᱟᱸᱡᱚᱢᱟᱵᱚᱱ ᱠᱷᱟᱱ ᱫᱚ ᱟᱹᱰᱤ ᱵᱩᱡᱟᱵᱚᱱ᱾ ᱟᱹᱰᱤ ᱟᱹᱰᱤ ᱥᱟᱨᱦᱟᱣ ᱢᱟᱱᱚᱛᱤᱭᱟᱹ ᱮ ᱯᱤ ᱢᱩᱨᱢᱩ᱾ ᱱᱤᱭᱟᱹ ᱛᱟᱭᱚᱢ ᱤᱧ ᱦᱚᱦᱚᱭᱟ, ᱱᱮᱦᱚᱨᱟᱭᱤᱧ ᱢᱤᱥᱴᱟᱨ ᱠᱟᱫᱮ ᱥᱚᱨᱮᱱ ᱜᱚᱢᱠᱮ ᱛᱮᱦᱮᱧ ᱫᱤᱱ ᱵᱟᱨᱮᱛᱮ ᱵᱟᱨ ᱠᱟᱛᱷᱟ ᱞᱟᱹᱭ ᱥᱚᱫᱚᱨ ᱞᱟᱹᱜᱤᱫ ᱛᱮ᱾ ᱟᱭᱢᱟ ᱥᱟᱨᱦᱟᱣ᱾ ᱡᱚᱛᱚ ᱠᱷᱚᱱ ᱯᱳᱭᱞᱳ ᱨᱮ ᱯᱟᱹᱨᱥᱤ ᱥᱤᱧ ᱪᱟᱸᱫᱳ ᱯᱚᱱᱰᱤᱛ ᱨᱚᱜᱷᱩᱱᱟᱛᱷ ᱢᱩᱨᱢᱩ ᱯᱟᱸᱡᱟ ᱯᱚᱨᱟᱭᱱᱤ ᱨᱮ ᱤᱧᱟᱹᱜ ᱜᱚᱰ ᱡᱚᱦᱟᱨ᱾ ᱚᱱᱟ ᱥᱟᱶ ᱥᱟᱶᱛᱮ ᱵᱤᱨ ᱯᱟᱱᱴᱷᱟ ᱥᱤᱫᱩ ᱠᱟᱹᱱᱦᱩ, ᱥᱟᱹᱫᱷᱩ ᱨᱟᱢᱪᱟᱸᱫᱽ ᱢᱩᱨᱢᱩ ᱴᱷᱮᱱ ᱦᱚᱸ ᱤᱧᱟᱹᱜ ᱵᱟᱹᱲᱛᱤ ᱛᱮ ᱡᱚᱦᱟᱨ᱾ ᱱᱚᱰᱮ ᱦᱮᱡ ᱥᱮᱴᱮᱨ ᱟᱠᱟᱱ ᱥᱟᱱᱟᱢ ᱢᱟᱱᱚᱛᱟᱱ ᱠᱚ, ᱢᱟᱱᱚᱛᱟᱱᱤ ᱠᱚ, ᱯᱟᱹᱴᱷᱩᱣᱟᱹ ᱢᱟᱹᱭ ᱵᱟᱹᱵᱩ ᱠᱚ, ᱠᱷᱚᱸᱫᱽᱨᱚᱱᱤᱭᱟᱹ ᱠᱚ, ᱡᱚᱛᱚ ᱠᱚᱜᱮ ᱤᱧᱟᱹᱜ ᱜᱩᱱᱢᱟᱱ ᱡᱚᱦᱟᱨ᱾ ᱚᱱᱟ ᱥᱟᱶᱛᱮ ᱡᱚᱛᱚ ᱠᱷᱚᱱ ᱥᱟᱨᱦᱟᱣ ᱨᱮᱱᱟᱜ ᱤᱧ ᱪᱟᱞ ᱟᱠᱚᱣᱟ ᱡᱟᱫᱚᱵᱯᱩᱨ University Santal University Welfare and Cultural Association ᱨᱤᱱ ᱠᱟᱹᱢᱤᱭᱟᱹ ᱠᱚ, ᱠᱷᱟᱥᱠᱟᱨ ᱥᱨᱤᱛᱚᱱ ᱟᱨ ᱩᱱᱤ ᱥᱟᱞᱟᱜ ᱛᱮ ᱡᱟᱦᱟᱸ ᱛᱤᱱᱟᱹᱜ ᱜᱮ ᱱᱚᱰᱮ ᱯᱟᱹᱴᱷᱩᱣᱟᱹ ᱠᱚ ᱢᱮᱱᱟᱜ ᱯᱮᱭᱟ, ᱦᱩᱰᱤᱧ ᱠᱚᱫᱚ ᱤᱧᱟᱹᱜ ᱛᱷᱩᱢ ᱟᱨ ᱢᱟᱨᱟᱝ ᱠᱚᱫᱚ ᱤᱧᱟᱹᱜ ᱟᱹᱰᱤ ᱞᱟᱥᱟᱲᱦᱮᱫ ᱡᱚᱦᱟᱨ᱾ ᱚᱱᱟ ᱥᱟᱶ ᱥᱟᱶᱛᱮ ᱟᱥᱮᱠᱟ ᱣᱮᱥᱴ ᱵᱮᱝᱜᱚᱞ ᱨᱮᱱ ᱡᱟᱦᱟᱸ ᱜᱮ ᱥᱮᱞᱮᱫ ᱠᱚ ᱢᱮᱱᱟᱜ ᱠᱚᱣᱟ ᱱᱚᱰᱮ, ᱩᱱᱠᱩ ᱦᱚᱸ ᱟᱹᱰᱤ ᱟᱹᱰᱤ ᱥᱟᱨᱦᱟᱣ᱾ ᱠᱷᱟᱥᱠᱟᱨ ᱟᱵᱚ ᱰᱚᱠᱴᱚᱨ ᱥᱩᱵᱳᱫᱷ ᱦᱟᱸᱥᱫᱟ ᱜᱚᱢᱠᱮ, ᱩᱱᱠᱤᱱ ᱯᱷᱳᱱ ᱠᱟᱛᱮ ᱠᱤᱱ ᱧᱟᱢ ᱠᱤᱫᱤᱧᱟ ᱟᱨ ᱤᱧ ᱱᱚᱰᱮ ᱟᱯᱮ ᱥᱟᱢᱱᱟ ᱨᱮ ᱤᱧ ᱥᱮᱴᱮᱨ ᱢᱤᱱᱟᱹᱧᱟ᱾ ᱛᱚ ᱟᱹᱰᱤᱜᱟᱱ ᱵᱤᱞᱚᱢ ᱦᱚᱸ ᱵᱤᱞᱚᱢᱮᱱᱟ ᱟᱨ ᱠᱟᱛᱷᱟ ᱢᱟ ᱵᱟᱭ ᱠᱮᱪᱮᱫᱚᱜᱼᱟ᱾ ᱤᱧ ᱦᱚᱸ ᱠᱤᱪᱷᱤ ᱠᱤᱪᱷᱤ ᱠᱟᱛᱷᱟ ᱟᱯᱮ ᱠᱚ ᱞᱟᱹᱭ ᱫᱚ ᱦᱩᱭᱩᱜ ᱜᱮᱭᱟ᱾ ᱤᱧᱟᱹᱜ ᱨᱚᱲ ᱟᱨ ᱫᱟᱠᱟ ᱛᱟᱞᱟᱨᱮ ᱟᱹᱰᱤ ᱠᱚᱢ ᱴᱟᱭᱤᱢ ᱢᱮᱱᱟᱜᱼᱟ᱾ ᱟᱫᱚ ᱚᱱᱟ ᱴᱟᱭᱤᱢ ᱵᱷᱤᱛᱟᱹᱨ ᱨᱮ ᱵᱟᱹᱧ ᱦᱤᱡᱩᱜᱼᱟ, ᱪᱮᱠᱟᱛᱮ ᱫᱟᱠᱟ ᱠᱚᱦᱚᱸ ᱨᱮᱸᱜᱮᱡ ᱠᱟᱱᱟ᱾ ᱟᱨ ᱨᱮᱸᱜᱮᱡ ᱡᱟᱞᱟᱛᱮ ᱠᱟᱛᱷᱟ ᱠᱚᱦᱚᱸ ᱯᱟᱞᱮ ᱩᱱᱟᱹᱜ ᱯᱩᱥᱴᱟᱹ ᱯᱩᱥᱴᱟᱹ ᱫᱚ ᱵᱟᱭ ᱟᱸᱡᱚᱢᱚᱜᱼᱟ᱾ ᱛᱚ ᱡᱟᱦᱟᱸ ᱜᱮ, ᱜᱩᱨᱩ ᱜᱚᱢᱠᱮ 1938 ᱨᱮ ᱢᱤᱫᱴᱟᱝ ᱠᱟᱹᱦᱱᱤ ᱚᱞ ᱞᱮᱫ ᱛᱟᱦᱮᱱᱮ᱾ ᱚᱱᱟ ᱠᱟᱹᱦᱱᱤ ᱨᱮ ᱢᱤᱫᱴᱟᱝ ᱦᱩᱰᱤᱧ ᱫᱷᱟᱨᱟ ᱥᱟᱛᱟᱢᱮ ᱚᱞ ᱞᱮᱫ ᱛᱟᱦᱮᱱᱮ᱾ ᱚᱱᱟ ᱥᱟᱛᱟᱢ ᱦᱚᱞᱟ ᱢᱟᱦᱫᱮᱨ ᱜᱤᱧ ᱵᱩᱡᱷᱟᱹᱣ ᱠᱮᱜᱼᱟ ᱡᱮ ᱪᱮᱫ ᱞᱟᱹᱜᱤᱫ ᱮ ᱚᱞ ᱞᱮᱫ ᱛᱟᱦᱮᱸᱫ᱾ ᱡᱚᱛᱚ ᱠᱷᱚᱱ ᱮᱛᱚᱦᱚᱵ ᱨᱮ ᱚᱱᱟ ᱥᱟᱛᱟᱢ ᱵᱚᱱ ᱟᱸᱡᱚᱢᱟ᱾ ᱚᱱᱟ ᱥᱟᱛᱟᱢ ᱫᱚ ᱚᱞ ᱟᱠᱟᱫ, ᱮ ᱦᱚ ᱵᱚᱭᱦᱟ ᱠᱚ, ᱮ ᱦᱚ ᱢᱤᱥᱤ ᱠᱚ, ᱢᱟᱥᱮ ᱵᱩᱡᱷᱟᱹᱣ ᱯᱮ, ᱢᱟᱨᱟᱝ ᱨᱮᱱ ᱦᱚᱲ ᱜᱮᱵᱚᱱ ᱛᱟᱭᱱᱚᱢᱮᱱ ᱫᱚ᱾ ᱛᱚ ᱱᱚᱣᱟ ᱪᱮᱫ ᱞᱟᱹᱜᱤᱫ ᱮ ᱚᱞ ᱠᱮᱜᱼᱟ, ᱱᱚᱣᱟ ᱠᱟᱛᱷᱟ ᱤᱧ ᱦᱚᱸ ᱵᱟᱹᱧ ᱵᱩᱡᱷᱟᱹᱣ ᱫᱟᱲᱮᱭᱟᱜ ᱠᱟᱱ ᱛᱟᱦᱮᱸᱫ᱾ ᱠᱤᱱᱛᱩ ᱦᱚᱞᱟ ᱢᱟᱦᱫᱮᱨ ᱢᱤᱫᱴᱟᱝ ᱯᱚᱛᱚᱵ ᱤᱧ ᱯᱟᱲᱦᱟᱣᱮᱫ ᱛᱟᱦᱮᱸᱫ᱾ ᱚᱱᱟ ᱯᱚᱛᱚᱵ ᱫᱚ ᱰᱚᱠᱴᱚᱨ ᱯᱮᱜᱤ ᱢᱳᱦᱚᱱᱮ ᱚᱞ ᱟᱠᱟᱫᱼᱟ᱾ Doctor Peggy Mohan Kings, Merchants and Wanderers ᱠᱟᱛᱮ ᱢᱤᱫᱴᱟᱝ ᱵᱚᱦᱤ ᱚᱞ ᱟᱠᱟᱫᱼᱟᱭ᱾ ᱚᱱᱟ ᱵᱚᱦᱤ ᱫᱚ 2024 ᱨᱮ ᱯᱟᱵᱽᱞᱤᱥ ᱮᱱᱟ᱾ ᱚᱱᱟ ᱵᱚᱦᱤ ᱨᱮ ᱢᱤᱫᱴᱟᱝ ᱠᱟᱛᱷᱟᱭ ᱚᱞ ᱞᱮᱫ ᱛᱟᱦᱮᱸᱫ, 75,000 years ago, ᱱᱩᱠᱩ ᱡᱟᱦᱟᱸ ᱥᱟᱱᱛᱟᱲ ᱡᱟᱹᱛᱤ ᱦᱚᱲ ᱤᱱᱰᱟᱥ ᱵᱷᱮᱞᱤ ᱥᱤᱵᱤᱞᱟᱭᱡᱮᱥᱚᱱ ᱨᱮᱠᱚ ᱦᱮᱡ ᱞᱮᱱ ᱛᱟᱦᱮᱸᱫ ᱠᱚ᱾ ᱛᱚ ᱚᱱᱟ ᱞᱟᱹᱜᱤᱫ ᱛᱮ ᱢᱮᱱ ᱞᱮᱫ ᱛᱟᱦᱮᱸᱫ ᱱᱚᱣᱟ ᱠᱟᱛᱷᱟ ᱫᱚ ᱡᱮ ᱟᱵᱚ ᱥᱟᱱᱛᱟᱲ ᱡᱟᱹᱛᱤ ᱦᱚᱲ 75,000 years ᱢᱟᱲᱟᱝ ᱨᱮᱠᱚ ᱦᱮᱡ ᱠᱟᱛᱮ ᱩᱱᱠᱩ ᱜᱮᱵᱚᱱ ᱯᱟᱹᱪᱷᱞᱟᱹ ᱟᱠᱟᱱᱟ᱾ ᱪᱮᱫ ᱞᱟᱹᱜᱤᱫ ᱵᱚᱱ ᱯᱟᱹᱪᱷᱞᱟᱹ ᱟᱠᱟᱱᱟ? ᱚᱱᱟ ᱫᱚ ᱵᱟᱹᱭ ᱵᱟᱹᱭ ᱛᱮ ᱟᱵᱚ ᱵᱚᱱ ᱵᱩᱡᱷᱟᱹᱣᱟ ᱟᱨ ᱵᱚᱱ ᱟᱸᱡᱚᱢ ᱥᱟᱸᱜᱮᱭᱟ᱾ ᱛᱚ ᱡᱚᱛᱚ ᱵᱚᱱ ᱵᱟᱲᱟᱭᱟ ᱡᱮ ᱰᱟᱦᱟᱨᱰᱤ ᱨᱤᱱᱤᱡ ᱢᱟᱹᱡᱷᱤ ᱡᱟᱦᱟᱸᱭ ᱡᱮ ᱥᱤᱫᱩ ᱦᱚᱸᱠᱚ ᱢᱮᱛᱟᱭᱟ, ᱱᱚᱱᱫᱚᱞᱟᱞ, ᱩᱱᱤ ᱜᱤᱫᱽᱨᱟᱹ ᱦᱩᱭᱩᱜ ᱠᱟᱱᱟᱭ ᱪᱩᱱᱩ ᱟᱨ ᱵᱟᱠᱷᱟᱱ ᱨᱟᱹᱜᱷᱩ, ᱨᱟᱹᱜᱷᱩ ᱢᱩᱨᱢᱩ, ᱡᱟᱦᱟᱸᱭ ᱵᱚᱱ ᱢᱮᱛᱟᱭ ᱠᱟᱱᱟ ᱛᱮᱦᱮᱧ ᱜᱩᱨᱩ ᱜᱚᱢᱠᱮ ᱯᱚᱱᱰᱤᱛ ᱨᱟᱹᱜᱷᱩ ᱢᱩᱨᱢᱩ᱾ 1913 ᱨᱮ ᱩᱱᱤ ᱜᱟᱢᱵᱷᱟᱨᱤᱭᱟᱹ UP school ᱨᱮ ᱠᱞᱟᱥ 2 ᱨᱮ ᱯᱟᱲᱦᱟᱜ ᱠᱟᱱ ᱛᱟᱦᱮᱱᱟᱭ᱾ ᱠᱞᱟᱥ 2 ᱨᱮ ᱯᱟᱲᱦᱟᱜ ᱠᱟᱱ ᱛᱟᱦᱮᱱᱟᱭ᱾ ᱟᱫᱚ ᱟᱹᱰᱤ ᱦᱚᱲ ᱵᱚᱱ ᱵᱟᱲᱟᱭᱟ ᱡᱮ ᱪᱤᱠᱤ ᱪᱷᱟᱨᱟᱣ ᱠᱮᱜᱼᱟᱭ, ᱪᱤᱠᱤ ᱚᱞ ᱠᱮᱜᱼᱟᱭ᱾ ᱟᱫᱚ ᱪᱮᱫ ᱞᱮᱠᱟᱛᱮ ᱚᱞ ᱠᱮᱜᱼᱟᱭ, ᱪᱮᱫ ᱞᱮᱠᱟᱛᱮ ᱵᱟᱝᱟ, ᱚᱱᱟ ᱟᱹᱰᱤ ᱦᱚᱲ ᱵᱟᱵᱚᱱ ᱵᱟᱲᱟᱭᱟ᱾ ᱚᱱᱟ ᱚᱠᱛᱚ ᱨᱮ ᱨᱟᱹᱜᱷᱩ ᱫᱚ ᱚᱞ ᱯᱟᱲᱦᱟᱣ ᱫᱚ ᱩᱱᱟᱹᱜ ᱵᱟᱭ ᱵᱟᱲᱟᱭ ᱛᱟᱦᱮᱸᱫ᱾ ᱪᱮᱫ ᱞᱟᱹᱜᱤᱫ ᱵᱟᱭ ᱵᱟᱲᱟᱭ ᱛᱟᱦᱮᱸᱫ, ᱚᱱᱟ ᱦᱚᱸ ᱵᱟᱲᱟᱭ ᱫᱚᱨᱠᱟᱨ᱾ ᱢᱟᱱᱮ ᱚᱸᱰᱮ ᱟᱠᱚ ᱡᱟᱦᱟᱸ ᱜᱟᱢᱵᱷᱟᱨᱤᱭᱟᱹ ᱥᱠᱩᱞ ᱨᱮ ᱢᱤᱫᱴᱟᱝ ᱠᱚᱴᱚᱠ ᱨᱤᱱᱤᱡ ᱵᱟᱵᱲᱮ ᱢᱟᱥᱴᱟᱨᱮ ᱛᱟᱦᱮᱸ ᱠᱟᱱᱟ᱾ ᱩᱱᱤ ᱫᱚ ᱥᱟᱨᱟ ᱜᱷᱟᱹᱲᱤ ᱯᱟᱱ ᱜᱮ ᱛᱚᱵᱮᱠ ᱠᱟᱜᱼᱟᱭ᱾ ᱟᱨ ᱩᱱᱤ ᱠᱷᱚᱭᱚ ᱵᱚᱭᱚ ᱪᱮᱫ ᱠᱚᱪᱚᱭ ᱨᱚᱲᱟ, ᱩᱲᱤᱭᱟᱹ ᱢᱟ ᱵᱟᱭ ᱯᱩᱥᱴᱟᱹᱜᱼᱟ, ᱮᱭᱥᱮ ᱛᱮ ᱩᱲᱤᱭᱟᱹ ᱦᱚᱸ ᱵᱟᱭ ᱵᱩᱡᱷᱟᱹᱜ ᱠᱟᱱ ᱛᱟᱦᱮᱸᱫ᱾ 8 ᱵᱚᱨᱥᱚ ᱨᱤᱱᱤᱡ ᱜᱤᱫᱽᱨᱟᱹ ᱩᱲᱤᱭᱟᱹ ᱵᱩᱡᱷᱟᱹᱣ ᱠᱚᱥᱴᱚ ᱜᱮᱭᱟ᱾ ᱛᱚ ᱚᱱᱟ ᱚᱠᱛᱚ ᱨᱮ ᱛᱷᱚᱜᱚᱭ ᱵᱚᱜᱚᱭ ᱨᱚᱲ ᱛᱮ ᱵᱟᱭ ᱯᱩᱥᱴᱟᱹᱣ ᱫᱟᱲᱮᱭᱟᱜ ᱛᱮ ᱩᱱᱤ ᱵᱟᱭ ᱵᱩᱡᱷᱟᱹᱣ ᱛᱟᱦᱮᱸᱫ᱾ ᱚᱱᱟ ᱢᱮᱱᱛᱮ ᱫᱚ ᱵᱟᱝᱟ ᱡᱮ ᱩᱱᱤ ᱩᱲᱤᱭᱟᱹ ᱮᱛᱚᱦᱚᱵ ᱨᱮ ᱩᱲᱤᱭᱟᱹ ᱜᱮ ᱵᱟᱲᱟᱭᱟᱭ, ᱵᱟᱭ ᱵᱟᱲᱟᱭᱟ᱾ ᱛᱚ ᱚᱸᱰᱮ ᱟᱭᱢᱟ ᱜᱟᱱ ᱜᱤᱫᱽᱨᱟᱹ ᱠᱚ ᱯᱟᱲᱦᱟᱜ ᱠᱟᱱ ᱛᱟᱦᱮᱸᱫ ᱠᱚ ᱚᱱᱟ ᱜᱟᱢᱵᱷᱟᱨᱤᱭᱟᱹ UP school ᱨᱮ᱾ ᱚᱸᱰᱮ ᱫᱤᱥᱚᱢ ᱢᱟᱢᱚ ᱢᱮᱱᱛᱮ ᱥᱟᱣᱱᱟ ᱢᱩᱨᱢᱩ ᱜᱚᱢᱠᱮ ᱦᱚᱸ ᱯᱟᱲᱦᱟᱜ ᱠᱟᱱ ᱛᱟᱦᱮᱸᱫ᱾ ᱟᱫᱚ ᱥᱟᱣᱱᱟ ᱢᱩᱨᱢᱩ ᱜᱚᱢᱠᱮ ᱧᱮᱞ ᱠᱮᱫᱮᱭᱟ ᱡᱮ ᱱᱩᱭ ᱨᱟᱹᱜᱷᱩ ᱰᱟᱦᱟᱨᱰᱤ ᱢᱟᱹᱡᱷᱤ ᱦᱚᱯᱚᱱ, ᱱᱩᱭ ᱵᱟᱭ ᱵᱟᱲᱟᱭ ᱠᱟᱱ ᱫᱚ, ᱪᱮᱫ ᱵᱚᱱ ᱪᱤᱠᱟᱹᱭᱟ ᱱᱩᱭ ᱫᱚ? ᱟᱫᱚ ᱟᱠᱚᱨᱮᱱ ᱯᱮᱭᱟ ᱡᱚᱴᱟᱣ ᱠᱚ ᱛᱟᱦᱮᱸ ᱠᱟᱱᱟ ᱠᱚ᱾ ᱢᱤᱫᱴᱟᱝ ᱡᱚᱴᱟᱣ ᱫᱚ ᱪᱩᱱᱩ ᱧᱩᱛᱩᱢᱟᱭᱟ, ᱢᱤᱫᱴᱟᱝ ᱡᱚᱴᱟᱣ ᱫᱚ ᱵᱟᱹᱡᱽᱱᱟᱛᱷ ᱧᱩᱛᱩᱢᱟᱭᱟ, ᱟᱨ ᱢᱤᱫᱴᱟᱝ ᱡᱚᱴᱟᱣ ᱫᱚ ᱜᱟᱹᱞᱩ ᱧᱩᱛᱩᱢᱟᱭᱟ᱾ ᱟᱫᱚ ᱩᱱᱤ ᱫᱚ ᱢᱤᱫ ᱴᱷᱮᱱ ᱢᱤᱫ ᱥᱟᱨᱟ ᱜᱷᱟᱹᱲᱤᱡ ᱜᱮ ᱟᱠᱚ ᱥᱟᱞᱟᱜ ᱠᱚ ᱫᱚᱦᱚ ᱠᱮᱫᱮᱭᱟ᱾ ᱪᱮᱫ ᱞᱟᱹᱜᱤᱫ ᱛᱮ? ᱱᱩᱭ ᱨᱚᱲ ᱦᱚᱸ ᱵᱟᱭ ᱵᱩᱡᱷᱟᱹᱣ ᱫᱟᱲᱮᱭᱟᱜ ᱠᱟᱱᱟ, ᱚᱞ ᱯᱟᱲᱦᱟᱣ ᱦᱚᱸ ᱟᱹᱰᱤ ᱠᱚᱥᱴᱚ ᱜᱮ, ᱱᱩᱭ ᱢᱟ ᱜᱟᱱ ᱦᱚᱸ ᱵᱟᱭ ᱜᱟᱱ ᱫᱟᱲᱮᱭᱟᱜ ᱠᱟᱱᱟ᱾ ᱟᱫᱚ 2013 ᱨᱮ ᱱᱩᱠᱩ ᱫᱚ ᱚᱱᱟ UP school ᱨᱮ ᱟᱯᱟᱨ ᱯᱨᱟᱭᱢᱟᱨᱤ ᱠᱷᱚᱱ ᱠᱚ ᱯᱟᱥ ᱠᱮᱜᱼᱟ ᱠᱚ᱾ ᱟᱫᱚ ᱵᱚᱦᱚᱲᱫᱟ ᱨᱮ, ᱵᱚᱦᱚᱲᱫᱟ ᱥᱠᱩᱞ ᱠᱚ ᱪᱟᱞᱟᱣ ᱮᱱᱟ ᱠᱚ᱾ ᱟᱫᱚ ᱜᱩᱨᱩ ᱜᱚᱢᱠᱮ ᱟᱡ ᱵᱟᱵᱟ ᱥᱤᱫᱚ ᱢᱮᱱᱮᱜᱼᱟ, "ᱵᱟᱹᱵᱩ, ᱱᱩᱭ ᱦᱚᱸ ᱟᱯᱮ ᱥᱟᱞᱟᱜ ᱛᱮ ᱤᱫᱤ ᱛᱚᱨᱟᱭ ᱯᱮ ᱵᱚᱦᱚᱲᱫᱟ᱾" ᱛᱚ ᱤᱫᱤ ᱢᱟᱠᱚ ᱤᱫᱤ ᱠᱮᱫᱮᱭᱟ, ᱵᱚᱦᱚᱲᱫᱟ ᱨᱮ ᱛᱟᱦᱮᱸ ᱞᱟᱹᱜᱤᱫ ᱛᱮ ᱚᱲᱟᱜ ᱵᱟᱹᱱᱩᱜ ᱟᱱᱟ᱾ ᱪᱮᱫ ᱵᱚᱱ ᱪᱤᱠᱟᱹᱭᱟ, ᱪᱮᱫ ᱵᱟᱵᱚᱱ ᱪᱤᱠᱟᱹᱭᱟ? ᱛᱚ ᱚᱱᱟ ᱥᱠᱩᱞ ᱥᱩᱨ ᱨᱮ ᱨᱳᱰ ᱫᱷᱟᱨᱮ ᱨᱮ ᱟᱨ ᱵᱟᱱᱟᱨ ᱰᱩᱝᱨᱤ ᱥᱤᱢᱟᱹ ᱟᱲᱮ ᱨᱮ ᱢᱤᱫᱴᱟᱝ ᱚᱲᱟᱜ ᱠᱚ ᱧᱟᱢ ᱠᱮᱜᱼᱟ᱾ ᱚᱱᱟ ᱚᱲᱟᱜ ᱫᱚ ᱟᱨ ᱚᱠᱚᱭᱟᱜ ᱦᱚᱸ ᱵᱟᱝᱟ, ᱟᱱᱚᱱᱛᱚ ᱢᱟᱹᱡᱷᱤᱭᱟᱜ ᱚᱲᱟᱜ ᱠᱟᱱ ᱛᱟᱦᱮᱸᱫ᱾ ᱟᱱᱚᱱᱛᱚ ᱢᱟᱹᱡᱷᱤ ᱫᱚ ᱢᱤᱫᱴᱟᱝ ᱥᱟᱵ ᱤᱱᱥᱯᱮᱠᱴᱚᱨ ᱛᱟᱦᱮᱸ ᱠᱟᱱᱟᱭ ᱩᱲᱤᱥᱥᱟ ᱯᱩᱞᱤᱥ ᱨᱮ᱾ ᱟᱫᱚ ᱩᱱᱤ ᱚᱲᱟᱜ ᱚᱱᱟ ᱨᱳᱰ ᱥᱩᱨ ᱨᱮ ᱛᱟᱦᱮᱸ ᱠᱟᱱᱟ᱾ ᱟᱫᱚ ᱩᱱᱤ ᱠᱚ ᱢᱮᱛᱟᱭ ᱠᱟᱱᱟ ᱠᱚ, "ᱜᱚᱢᱠᱮ, ᱟᱞᱮ ᱱᱚᱰᱮ ᱢᱤᱫᱴᱟᱝ ᱯᱟᱹᱴᱷᱩᱣᱟᱹ ᱚᱲᱟᱜ ᱞᱮ ᱛᱮᱭᱟᱨᱟ, ᱛᱮᱭᱟᱨ ᱫᱟᱲᱮᱭᱟᱜᱼᱟ ᱪᱮ ᱵᱟᱝᱟ?" ᱚᱱᱟ ᱚᱠᱛᱚ ᱨᱮ ᱱᱚᱱᱫᱚᱞᱟᱞ, ᱡᱟᱦᱟᱸᱭ ᱪᱮ ᱨᱟᱹᱜᱷᱩ ᱟᱡ ᱵᱟᱵᱟ ᱠᱟᱱᱟᱭ, ᱩᱱᱤ ᱦᱚᱸ ᱦᱮᱡ ᱞᱮᱱ ᱛᱟᱦᱮᱱᱮ᱾ ᱟᱫᱚ ᱡᱮᱦᱮᱛᱩ ᱩᱱᱤ ᱟᱱᱚᱱᱛᱚ ᱢᱟᱹᱡᱷᱤ ᱢᱮᱱᱮᱫᱼᱟ ᱪᱮ ᱵᱟᱝᱟ, ᱟᱯᱮ ᱚᱲᱟᱜ ᱯᱮ ᱛᱮᱭᱟᱨ ᱫᱟᱲᱮᱭᱟᱜᱼᱟ, ᱮᱱᱠᱷᱟᱱ ᱚᱲᱟᱜ ᱠᱚ ᱛᱮᱭᱟᱨ ᱠᱮᱜᱼᱟ᱾ ᱚᱲᱟᱜ ᱠᱚ ᱛᱮᱭᱟᱨ ᱠᱮᱜᱼᱟ᱾ ᱛᱟᱭᱱᱚᱢ ᱢᱮᱱᱮᱫᱼᱟ ᱠᱚ, ᱪᱮᱫ ᱵᱚᱱ ᱧᱩᱛᱩᱢᱟᱜᱼᱟ? ᱛᱟᱭᱱᱚᱢ ᱚᱸᱰᱮ ᱪᱩᱱᱩ ᱠᱟᱛᱮ ᱢᱤᱫᱴᱟᱝ ᱰᱟᱦᱟᱨᱰᱤ ᱨᱤᱱᱤᱡ ᱠᱚᱲᱟ ᱜᱮ, ᱩᱱᱤ ᱫᱚ ᱵᱷᱮᱜᱟᱨ ᱪᱩᱱᱩ, ᱪᱩᱱᱩ ᱵᱟᱥᱠᱮ ᱯᱟᱞᱮ, ᱩᱱᱤ ᱫᱚ ᱵᱟᱹᱧ ᱩᱭᱦᱟᱹᱨᱮᱜᱼᱟ, ᱪᱩᱱᱩ ᱦᱮᱢᱵᱨᱚᱢ ᱪᱮ ᱵᱟᱥᱠᱮ ᱱᱟᱜ ᱩᱱᱤ ᱯᱟᱹᱨᱤᱥ ᱫᱚ ᱵᱟᱹᱧ ᱩᱭᱦᱟᱹᱨᱮᱜᱼᱟ᱾ ᱛᱚ ᱩᱱᱤᱭᱟᱜ ᱧᱩᱛᱩᱢ ᱛᱮᱜᱮ, ᱪᱮᱠᱟᱛᱮ ᱩᱱᱤ ᱯᱟᱲᱦᱟᱣ ᱨᱮ ᱟᱹᱰᱤ ᱥᱚᱠᱛᱚᱭ ᱫᱟᱲᱮᱭᱟᱜᱼᱟ, ᱩᱱᱤ ᱟᱹᱰᱤ ᱰᱤᱥᱤᱯᱞᱤᱱ ᱜᱮᱭᱟᱭ ᱟᱨ ᱡᱚᱛᱚ ᱦᱚᱲᱟᱜ ᱠᱟᱛᱷᱟᱭ ᱵᱩᱡᱷᱟᱹᱣᱟ᱾ ᱛᱚ ᱩᱱᱤᱭᱟᱜ ᱧᱩᱛᱩᱢ ᱛᱮᱜᱮ ᱚᱱᱟ ᱫᱚ ᱦᱳᱥᱴᱮᱞ ᱞᱮᱠᱟ ᱪᱩᱱᱩ ᱰᱮᱨᱟ ᱢᱮᱱᱛᱮ, ᱚᱱᱟ ᱪᱩᱱᱩ ᱵᱟᱥᱟ ᱢᱮᱱᱛᱮ ᱚᱱᱟ ᱫᱚᱠᱚ ᱪᱷᱟᱹᱴᱭᱟᱹᱨ ᱠᱮᱜᱼᱟ ᱠᱚ᱾ ᱛᱚ ᱚᱱᱠᱟᱛᱮ ᱯᱟᱲᱦᱟᱣ ᱮᱱᱟ ᱠᱚ, ᱯᱟᱲᱦᱟᱣ ᱮᱱᱟ ᱠᱚ᱾ ᱟᱹᱰᱤ ᱜᱟᱱ ᱦᱚᱲ ᱚᱱᱟ ᱠᱟᱛᱷᱟ ᱵᱟᱵᱚᱱ ᱵᱟᱲᱟᱭᱟ᱾ ᱢᱮᱱᱟᱠᱚ, ᱡᱚᱛᱚ ᱦᱚᱲ ᱠᱚ ᱮᱱᱮᱡ ᱡᱚᱝ ᱟᱠᱚ, ᱠᱤᱱᱛᱩ ᱪᱩᱱᱩ ᱫᱚ ᱪᱮ ᱜᱩᱨᱩ ᱜᱚᱢᱠᱮ ᱯᱚᱱᱰᱤᱛ ᱨᱚᱜᱷᱩᱱᱟᱛᱷ ᱢᱩᱨᱢᱩ ᱫᱚ ᱚᱱᱟ ᱮᱱᱮᱡ ᱡᱚᱝ ᱫᱚ ᱵᱟᱭ ᱮᱱᱮᱡ ᱡᱚᱝᱟ᱾ ᱛᱚ ᱟᱹᱰᱤ ᱦᱚᱲ ᱠᱚ ᱵᱟᱲᱟᱭᱟ ᱪᱮ ᱵᱟᱝᱟ ᱩᱱᱤ ᱫᱚ ᱚᱛ ᱨᱮ ᱜᱟᱨ ᱵᱟᱲᱟᱭᱟᱭ, ᱪᱮᱫ ᱠᱚᱪᱚ ᱪᱤᱛᱟᱹᱨ ᱠᱚᱭ ᱛᱮᱭᱟᱨ ᱵᱟᱲᱟᱭᱟ᱾ ᱛᱮᱦᱮᱧ ᱤᱧ ᱞᱟᱹᱭ ᱟᱯᱮ ᱠᱟᱱᱟ ᱟᱨ ᱠᱤᱪᱷᱤ ᱠᱟᱛᱷᱟ, ᱡᱟᱦᱟᱸ ᱪᱮ ᱜᱩᱨᱩ ᱜᱚᱢᱠᱮ ᱟᱨ ᱯᱮᱭᱟ ᱡᱤᱱᱤᱥᱮ ᱠᱟᱹᱢᱤ ᱛᱟᱦᱮᱸᱫ᱾ ᱢᱤᱫᱴᱟᱝ ᱫᱚ ᱩᱱᱤ ᱮᱱᱮᱡ ᱡᱚᱝ ᱞᱟᱹᱜᱤᱫ ᱛᱮ ᱜᱟᱹᱰᱤ ᱠᱚᱭ ᱛᱮᱭᱟᱨᱟ᱾ ᱡᱟᱦᱟᱸ ᱞᱮᱠᱟ ᱦᱟᱥᱟ ᱛᱮ ᱜᱟᱹᱰᱤ ᱠᱚ ᱛᱮᱭᱟᱨ ᱫᱚ, ᱦᱟᱥᱟ ᱛᱮ ᱜᱟᱹᱰᱤ ᱛᱮᱭᱟᱨ ᱠᱟᱛᱮ ᱚᱱᱟᱜᱮ ᱚᱨ ᱵᱟᱲᱟᱭᱟᱭ, ᱜᱩᱰᱨᱟᱹᱣ ᱵᱟᱲᱟᱭᱟᱭ᱾ ᱚᱱᱟ ᱥᱟᱶ ᱥᱟᱶᱛᱮ ᱤᱫᱩ ᱪᱚ ᱵᱟᱲᱟᱭ ᱪᱮ ᱵᱟᱝᱟ, ᱜᱩᱨᱩ ᱜᱚᱢᱠᱮ ᱫᱚ ᱫᱤᱠᱩ ᱛᱮ ᱟᱨ ᱦᱚᱲ ᱛᱮ ᱥᱮᱨᱮᱧ ᱵᱟᱲᱟᱭ ᱛᱟᱦᱮᱸᱫ᱾ ᱪᱮᱠᱟᱛᱮ ᱩᱱᱤ ᱞᱟᱹᱜᱤᱫ, ᱩᱱᱤ ᱥᱟᱶᱛᱮ ᱚᱠᱚᱭ ᱦᱚᱸ ᱵᱟᱠᱚ ᱡᱚᱴᱟᱜ ᱛᱟᱦᱮᱸᱫ, ᱩᱱᱤ ᱮᱱᱮᱡ ᱡᱚᱝ ᱦᱚᱸ ᱵᱟᱭ ᱪᱟᱞᱟᱜ ᱛᱟᱦᱮᱸᱫ᱾ ᱟᱫᱚ ᱩᱱᱤ ᱫᱚ ᱢᱚᱱᱮ ᱢᱚᱱᱮ ᱛᱮ ᱟᱡ ᱛᱮᱜᱮ ᱫᱤᱠᱩ ᱛᱮᱦᱚᱸ, ᱫᱤᱠᱩ ᱢᱟᱱᱮ ᱱᱟᱜ ᱩᱲᱤᱭᱟᱹ ᱛᱮ, ᱢᱟᱱᱮ ᱟᱞᱮ ᱩᱲᱤᱥᱥᱟ ᱨᱮᱫᱚ ᱩᱲᱤᱭᱟᱹ ᱛᱮ ᱱᱟᱜ ᱮ ᱥᱮᱨᱮᱧ ᱧᱚᱜᱟ, ᱟᱨ ᱩᱱᱤ ᱥᱟᱱᱛᱟᱲ ᱛᱮ ᱥᱮᱨᱮᱧ ᱵᱟᱲᱟᱭ ᱛᱟᱦᱮᱸᱫ᱾ ᱟᱫᱚ ᱢᱤᱫ ᱫᱤᱱ ᱫᱚ ᱟᱹᱰᱤ ᱥᱚᱠᱛᱚ ᱠᱚ ᱦᱟᱦᱟᱲᱟᱭᱮᱱᱟ ᱠᱚ, ᱡᱚᱛᱚ ᱦᱚᱲᱮ ᱦᱚᱦᱚᱣᱟᱫ ᱠᱚᱣᱟ, ᱢᱟᱱᱮ ᱩᱱᱤ ᱟᱡ ᱢᱟᱢᱚ ᱦᱚᱲ ᱦᱚᱸ ᱦᱚᱦᱚ ᱟᱫᱮᱭᱟ, ᱢᱮᱛᱟᱭ ᱠᱟᱱᱟ, "ᱢᱟᱢᱚ, ᱫᱮᱞᱟ ᱦᱮᱡ ᱧᱚᱜᱚᱜ ᱯᱮ, ᱦᱮᱡ ᱧᱚᱜᱚᱜ ᱯᱮ᱾" ᱟᱫᱚ ᱢᱤᱫᱴᱟᱝ ᱟᱹᱰᱤ ᱦᱟᱦᱟᱲᱟ ᱜᱮ ᱠᱟᱴ ᱨᱮ ᱛᱚᱞ ᱠᱟᱛᱮ ᱢᱤᱫᱴᱟᱝ ᱯᱷᱮᱰᱚᱜ ᱜᱮ, ᱢᱟᱱᱮ ᱴᱷᱮᱯᱤ ᱢᱤᱫᱴᱟᱝ ᱨᱚᱴᱮ ᱛᱮᱭᱟᱨ ᱠᱮᱫᱮᱭᱟ᱾ ᱩᱱᱤ ᱫᱚ ᱚᱛᱟ ᱠᱟᱛᱮ ᱠᱚ ᱴᱷᱮᱨᱚᱜ ᱟᱭ ᱟᱨ ᱫᱚᱱᱟᱭ ᱥᱚᱠᱛᱚ᱾ ᱟᱫᱚ ᱠᱚ ᱢᱮᱱᱮᱫᱼᱟ ᱠᱚ, ᱟᱡ ᱵᱟᱵᱟ ᱡᱟᱦᱟᱸᱭ ᱪᱮ ᱥᱤᱫᱩᱞᱟᱞ, ᱩᱱᱤ ᱫᱚ ᱵᱟᱰᱚᱦᱤ ᱛᱟᱦᱮᱸ ᱠᱟᱱᱟᱭ, ᱚᱱᱟ ᱦᱤᱥᱟᱹᱵ ᱛᱮ ᱱᱩᱭ ᱴᱷᱮᱱ ᱦᱚᱸ ᱚᱱᱟ ᱜᱩᱱ ᱜᱮ ᱦᱮᱡ ᱟᱠᱟᱱᱟ ᱡᱮ ᱱᱩᱭ ᱦᱚᱸ ᱚᱱᱟ ᱵᱟᱰᱚᱦᱤ ᱞᱮᱠᱟ ᱜᱮ ᱮᱢᱟᱱ ᱮᱢᱟᱱ ᱡᱤᱱᱤᱥ ᱠᱚᱭ ᱛᱮᱭᱟᱨ ᱫᱟᱲᱮᱭᱟᱠᱚ ᱠᱟᱱ ᱛᱟᱦᱮᱸᱱᱟ᱾ ᱛᱚ ᱚᱱᱟ ᱫᱚ 2013 ᱥᱮᱨᱢᱟ ᱛᱟᱦᱮᱸ ᱠᱟᱱᱟ᱾ 2014 ᱨᱮᱫᱚ ᱜᱩᱨᱩ ᱜᱚᱢᱠᱮ ᱵᱟᱭ ᱫᱟᱲᱮᱭᱟᱜ ᱠᱟᱱ ᱨᱮᱦᱚᱸ ᱩᱱᱤ ᱫᱚ ᱯᱷᱳᱨᱛᱷ ᱜᱨᱮᱰ ᱨᱮᱠᱚ ᱯᱨᱚᱢᱳᱴ ᱠᱮᱫᱮᱭᱟ ᱠᱚ᱾ ᱛᱚ ᱯᱷᱳᱨᱛᱷ ᱜᱨᱮᱰ ᱨᱮ, ᱢᱟᱱᱮ ᱟᱯᱟᱨ ᱯᱨᱟᱭᱢᱟᱨᱤ ᱨᱮ 1 ᱠᱷᱚᱱ 5 ᱫᱷᱟᱹᱵᱤᱡ ᱡᱟᱦᱟᱸ ᱦᱩᱭᱩᱜᱼᱟ, ᱡᱮ 5 ᱨᱮ ᱢᱤᱫᱴᱟᱝ ᱮᱠᱡᱟᱢ ᱦᱩᱭᱩᱜᱼᱟ, ᱚᱱᱟ ᱮᱠᱡᱟᱢ ᱨᱮ ᱜᱩᱨᱩ ᱜᱚᱢᱠᱮ ᱡᱟᱦᱟᱸ ᱮᱢᱮᱫ ᱛᱟᱦᱮᱸᱫ, ᱚᱱᱟ ᱫᱚ ᱩᱲᱤᱥᱥᱟ ᱵᱳᱨᱰ ᱠᱷᱚᱱᱟᱜ ᱮᱠᱡᱟᱢ ᱦᱩᱭᱩᱜᱼᱟ᱾ ᱯᱮ ᱫᱷᱟᱣ ᱩᱲᱤᱥᱥᱟ ᱵᱳᱨᱰ ᱨᱮ ᱮᱠᱡᱟᱢ ᱦᱩᱭᱩᱜᱼᱟ, ᱯᱷᱤᱯᱛᱷ ᱠᱞᱟᱥ ᱨᱮ ᱦᱩᱭᱩᱜᱼᱟ, ᱥᱮᱵᱷᱮᱱᱛᱷ ᱠᱞᱟᱥ ᱨᱮ ᱦᱩᱭᱩᱜᱼᱟ, 10th class ᱨᱮ ᱦᱩᱭᱩᱜᱼᱟ᱾ ᱛᱚ ᱯᱷᱤᱯᱛᱷ ᱠᱞᱟᱥ ᱨᱮ ᱡᱟᱵ ᱮᱠᱡᱟᱢ ᱮ ᱚᱞ ᱠᱮᱜᱼᱟ, ᱜᱩᱨᱩ ᱜᱚᱢᱠᱮ ᱚᱱᱟ ᱮᱠᱡᱟᱢ ᱵᱟᱭ ᱯᱟᱥ ᱫᱟᱲᱮᱭᱟᱫᱟ᱾ ᱵᱟᱭ ᱯᱟᱥ ᱫᱟᱲᱮᱭᱟᱫᱟ, ᱮᱱᱠᱷᱟᱱ ᱟᱡ ᱵᱟᱵᱟ ᱟᱹᱰᱤ ᱥᱚᱠᱛᱚ ᱦᱟᱦᱟᱲᱟᱭᱮᱱᱟᱭ, ᱪᱮᱫ ᱵᱚᱱ ᱪᱤᱠᱟᱹᱭᱟ, ᱪᱮᱫ ᱵᱟᱵᱚᱱ ᱪᱤᱠᱟᱹᱭᱟ᱾ ᱛᱚ ᱚᱸᱰᱮ ᱟᱨ ᱢᱤᱫᱴᱟᱝ ᱠᱟᱛᱷᱟ ᱚᱸᱰᱮ ᱦᱩᱭᱱᱟ, ᱢᱤᱫᱴᱟᱝ ᱢᱚᱫᱚᱱ ᱢᱳᱦᱚᱱ ᱵᱟᱵᱩ ᱠᱟᱛᱮ ᱛᱟᱦᱮᱸ ᱠᱟᱱᱟᱭ, ᱡᱟᱦᱟᱸ ᱵᱚᱦᱚᱲᱫᱟ ᱥᱠᱩᱞ ᱨᱮ ᱥᱮᱠᱮᱱᱰ ᱢᱟᱪᱮᱫ ᱠᱟᱛᱮ ᱛᱟᱦᱮᱸ ᱠᱟᱱᱟᱭ᱾ ᱛᱚ ᱥᱮᱠᱮᱱᱰ ᱢᱟᱪᱮᱫ ᱩᱱᱤ ᱡᱟᱦᱟᱸᱭ ᱱᱚᱱᱫᱚᱞᱟᱞ ᱠᱟᱱᱟᱭ, ᱜᱩᱨᱩ ᱜᱚᱢᱠᱮ ᱟᱡ ᱵᱟᱵᱟ, ᱩᱱᱤ ᱡᱚᱴᱟᱣ ᱛᱟᱦᱮᱸ ᱠᱟᱱᱟᱭ᱾ ᱟᱫᱚᱭ ᱢᱮᱛᱟᱭ ᱠᱟᱱᱟ, "ᱤᱧᱤᱡ ᱜᱤᱫᱽᱨᱟᱹ ᱢᱟ ᱱᱚᱝᱠᱟ ᱚᱞ ᱯᱟᱲᱦᱟᱣ ᱠᱚ ᱵᱟᱭ ᱜᱟᱱᱮᱜᱼᱟ, ᱩᱲᱤᱭᱟᱹ ᱢᱟ ᱨᱚᱲ ᱦᱚᱸ ᱛᱟᱹᱦᱩ ᱵᱟᱭ ᱜᱟᱱᱮᱜᱼᱟ, ᱟᱫᱚ ᱪᱮᱫ ᱞᱮᱠᱟ ᱟᱹᱭᱩᱵ ᱴᱷᱮᱱ ᱴᱤᱭᱩᱥᱚᱱ ᱧᱚᱜᱮᱭᱟ ᱪᱮ ᱜᱟᱱᱚᱜᱼᱟ ᱪᱮ ᱵᱟᱝᱟ?" ᱟᱫᱚ ᱩᱱᱤ ᱢᱚᱫᱚᱱ ᱢᱳᱦᱚᱱ ᱵᱟᱵᱩ ᱦᱚᱸ, ᱩᱱᱤ ᱦᱚᱸ ᱦᱮᱸ ᱨᱮᱵᱮᱱ ᱮᱱᱟ᱾ ᱦᱮᱸ ᱨᱮᱵᱮᱱ ᱠᱟᱛᱮ ᱩᱱᱤ ᱴᱤᱭᱩᱥᱚᱱ ᱯᱟᱲᱦᱟᱣ ᱠᱟᱛᱮ ᱯᱷᱳᱨᱛᱷ ᱜᱨᱮᱰ ᱮ ᱯᱟᱥ ᱠᱮᱜᱼᱟ, ᱯᱷᱤᱯᱛᱷ ᱜᱨᱮᱰ ᱮ ᱯᱟᱥ ᱠᱮᱜᱼᱟ᱾ ᱯᱷᱤᱯᱛᱷ ᱜᱨᱮᱰ ᱯᱟᱲᱦᱟᱣ ᱡᱚᱦᱚᱜ ᱫᱚ 1915 ᱛᱟᱦᱮᱸ ᱠᱟᱱᱟ᱾ 1915 ᱨᱮᱫᱚ ᱡᱟᱦᱟᱸ ᱪᱮ ᱥᱟᱣᱱᱟ ᱢᱩᱨᱢᱩ ᱟᱨ ᱡᱟᱦᱟᱸ ᱪᱮ ᱪᱩᱱᱩ ᱢᱟᱹᱡᱷᱤ ᱠᱚ ᱟᱨ ᱵᱟᱭᱡᱽᱱᱟᱛᱷ ᱟᱨ ᱩᱱᱠᱩ ᱠᱚ ᱛᱟᱦᱮᱸ ᱠᱟᱱᱟ ᱠᱚ, ᱩᱱᱠᱩ ᱫᱚ ᱚᱱᱟ ᱥᱠᱩᱞ ᱠᱷᱚᱱ ᱠᱚ ᱯᱟᱥ ᱮᱱᱟ ᱠᱚ᱾ ᱯᱟᱥ ᱮᱱᱟ ᱠᱚ, ᱛᱟᱭᱱᱚᱢ ᱡᱮᱦᱮᱛᱩ ᱥᱤᱱᱤᱭᱟᱨ ᱠᱚᱠᱚ ᱛᱟᱦᱮᱸ ᱠᱟᱱᱟ ᱩᱱᱠᱩ ᱚᱱᱟ ᱥᱠᱩᱞ ᱨᱮ, ᱮᱱᱠᱷᱟᱱ ᱫᱟᱠᱟ ᱩᱛᱩ ᱡᱚᱢ ᱞᱟᱹᱜᱤᱫ ᱛᱮ ᱩᱱᱠᱩ ᱜᱮᱠᱚ ᱛᱮᱭᱟᱨᱮᱫ ᱛᱟᱦᱮᱸᱫ ᱠᱚ᱾ ᱛᱟᱭᱱᱚᱢ ᱡᱮᱦᱮᱛᱩ ᱫᱟᱠᱟ ᱩᱛᱩ ᱤᱥᱤᱱ ᱞᱟᱹᱜᱤᱫ ᱛᱮ ᱟᱹᱰᱤ ᱠᱚ ᱠᱚᱥᱴᱚᱭᱮᱱᱟ, ᱮᱱᱠᱷᱟᱱ ᱢᱤᱫᱴᱟᱝ ᱦᱚᱲ ᱠᱚ ᱧᱟᱢ ᱠᱮᱫᱮᱭᱟ, ᱩᱱᱤ ᱦᱚᱲ ᱫᱚ ᱠᱚᱸᱫᱟ ᱜᱮ ᱛᱟᱦᱮᱱ ᱨᱮ ᱵᱟᱭ ᱨᱚᱲ ᱫᱟᱲᱮᱭᱟᱜ ᱛᱟᱦᱮᱸᱫ, ᱮᱱᱠᱷᱟᱱ ᱩᱱᱤ ᱜᱮ ᱫᱟᱠᱟ ᱩᱛᱩ ᱤᱥᱤᱱ ᱟᱠᱚᱣᱟ᱾ ᱛᱚ ᱩᱱᱤ ᱥᱟᱶ ᱥᱟᱶ ᱛᱮᱜᱮ ᱛᱟᱦᱮᱸ ᱠᱟᱛᱮ ᱜᱩᱨᱩ ᱜᱚᱢᱠᱮ ᱡᱮᱦᱮᱛᱩ ᱮᱴᱟᱜ ᱜᱤᱫᱽᱨᱟᱹ ᱠᱚᱢᱟ ᱮᱱᱮᱡ ᱠᱚ ᱪᱟᱞᱟᱜ ᱟᱠᱚ, ᱮᱱᱠᱷᱟᱱ ᱜᱩᱨᱩ ᱜᱚᱢᱠᱮ ᱫᱚ ᱩᱱᱤ ᱥᱟᱞᱟᱜ ᱜᱮ ᱠᱟᱛᱷᱟ ᱵᱟᱲᱟ ᱛᱟᱦᱮᱸᱱ᱾ ᱢᱟᱱᱮ ᱡᱟᱦᱟᱸ ᱞᱮᱠᱟ ᱩᱱᱤ ᱥᱟᱭᱤᱱ ᱞᱮᱝᱜᱩᱭᱮᱡᱽ ᱮ ᱨᱚᱲᱟ, ᱚᱱᱠᱟ ᱜᱮᱵᱚᱱ ᱵᱟᱲᱟᱭ ᱧᱟᱢᱟ ᱡᱮ ᱟᱹᱰᱤ ᱰᱷᱮᱨ ᱚᱞ ᱪᱤᱠᱤ ᱡᱟᱦᱟᱸ ᱚᱞ ᱟᱠᱟᱱᱟ, ᱚᱞ ᱪᱤᱠᱤ ᱨᱮ ᱟᱹᱰᱤ ᱰᱷᱮᱨ ᱚᱱᱟ ᱩᱱᱤ ᱠᱚᱸᱫᱟ ᱡᱟᱦᱟᱸ ᱡᱟᱦᱟᱸᱭ ᱠᱚ ᱥᱟᱭᱤᱱ ᱞᱮᱝᱜᱩᱭᱮᱡᱽ ᱮ ᱚᱞ ᱟᱠᱟᱫᱼᱟ, ᱚᱱᱟ ᱠᱚᱸᱫᱟ ᱦᱚᱸ, ᱚᱱᱟ ᱦᱚᱸ ᱚᱱᱟ ᱚᱞ ᱪᱤᱠᱤ ᱨᱮ ᱢᱮᱥᱟ ᱟᱠᱟᱱᱟ᱾ ᱛᱚ ᱟᱹᱰᱤ ᱢᱟᱨᱟᱝ ᱠᱟᱛᱷᱟ ᱠᱷᱟᱴᱚ ᱠᱟᱛᱮ ᱞᱟᱹᱭᱮᱫ ᱟᱹᱧ, ᱢᱟᱱᱮ 1918 ᱨᱮ ᱩᱲᱤᱥᱥᱟ ᱨᱮ ᱢᱤᱫᱴᱟᱝ ᱟᱹᱰᱤ ᱢᱟᱨᱟᱝ ᱟᱠᱟᱞ ᱦᱮᱡ ᱮᱱᱟ᱾ ᱚᱱᱟ ᱟᱠᱟᱞ ᱨᱮ ᱡᱚᱢ ᱧᱩ ᱢᱟᱱᱮ ᱟᱹᱰᱤ ᱠᱚᱥᱴᱚ ᱦᱩᱭᱱᱟ᱾ ᱛᱚ ᱚᱱᱟ ᱵᱟᱨᱮ ᱛᱮᱫᱚ ᱩᱱᱟᱹᱜ ᱰᱷᱮᱨ ᱫᱚ ᱵᱟᱵᱚᱱ ᱠᱟᱛᱷᱟᱜᱼᱟ, ᱰᱟᱭᱨᱮᱠᱴ ᱦᱤᱡᱩᱜ ᱟᱵᱚᱱ 1925 ᱨᱮ, 1924 ᱨᱮ᱾ 1924 ᱨᱮ ᱜᱩᱨᱩ ᱜᱚᱢᱠᱮ ᱦᱟᱭ ᱥᱠᱩᱞ ᱵᱟᱨᱤᱯᱟᱫᱟ ᱨᱮ ᱯᱟᱲᱦᱟᱜ ᱠᱟᱱ ᱛᱟᱦᱮᱱᱟᱭ᱾ ᱦᱟᱭ ᱥᱠᱩᱞ ᱫᱚ ᱯᱮᱭᱟ ᱠᱞᱟᱥ ᱦᱩᱭᱩᱜᱼᱟ, 8, 9, 10th᱾ ᱛᱚ ᱜᱩᱨᱩ ᱜᱚᱢᱠᱮ ᱚᱸᱰᱮ ᱯᱟᱲᱦᱟᱜ ᱠᱟᱱ ᱛᱟᱦᱮᱱᱟᱭ᱾ ᱛᱚ ᱚᱱᱟ ᱥᱩᱨ ᱨᱮᱜᱮ ᱢᱤᱫᱴᱟᱝ ᱦᱳᱥᱴᱮᱞ ᱨᱮ ᱛᱟᱦᱮᱸ ᱠᱟᱱ ᱛᱟᱦᱮᱱ, ᱚᱱᱟ ᱫᱚ ᱯᱷᱨᱮᱡᱟᱨ ᱦᱳᱥᱴᱮᱞ ᱠᱚ ᱢᱮᱛᱟᱜ ᱛᱟᱦᱮᱱ ᱠᱚ᱾ ᱛᱚ ᱥᱟᱣᱱᱟ ᱢᱩᱨᱢᱩ ᱦᱚᱸ ᱩᱱᱤ ᱴᱤᱪᱟᱨ ᱴᱨᱮᱱᱤᱝ ᱞᱟᱹᱜᱤᱫ ᱛᱮ ᱴᱨᱮᱱᱤᱝ ᱥᱠᱩᱞ ᱨᱮ ᱵᱟᱨᱤᱯᱟᱫᱟ ᱨᱮᱜᱮ ᱛᱟᱦᱮᱸ, ᱴᱤᱪᱟᱨ ᱴᱨᱮᱱᱤᱝ ᱮ ᱦᱟᱛᱟᱣ ᱛᱟᱦᱮᱱ᱾ ᱛᱚ ᱚᱱᱟ ᱥᱩᱨ ᱥᱩᱨ ᱠᱤᱱ ᱧᱟᱯᱟᱢ ᱮᱱ ᱠᱷᱟᱱ ᱟᱹᱰᱤ ᱠᱤᱱ ᱠᱩᱥᱤᱭᱮᱱᱟ᱾ ᱟᱫᱚ ᱟᱹᱰᱤ ᱫᱤᱱ ᱠᱷᱚᱱᱟᱜ ᱱᱚᱣᱟ ᱟᱥᱟ ᱛᱟᱭ ᱛᱟᱦᱮᱸ ᱠᱟᱱᱟ ᱜᱩᱨᱩ ᱜᱚᱢᱠᱮ, ᱡᱮ ᱪᱮᱫ ᱞᱮᱠᱟᱛᱮ ᱟᱵᱚ ᱯᱟᱹᱨᱥᱤ ᱛᱮ ᱟᱵᱚ ᱚᱞᱤᱧ ᱩᱛᱱᱟᱹᱣᱟ ᱟᱨ ᱚᱞᱤᱧ ᱵᱮᱱᱟᱣᱟ᱾ ᱚᱱᱟ ᱫᱚ ᱜᱤᱫᱽᱨᱟᱹ ᱠᱷᱚᱱ ᱜᱮ ᱛᱟᱭ ᱩᱭᱦᱟᱹᱨ ᱛᱟᱦᱮᱸ ᱠᱟᱱᱟ᱾ ᱡᱟᱦᱟᱸ ᱠᱷᱚᱱᱟᱜ ᱜᱟᱹᱢᱵᱷᱟᱹᱨᱤᱭᱟᱹ ᱥᱠᱩᱞ ᱨᱮ ᱯᱟᱲᱦᱟᱜ ᱠᱟᱱ ᱛᱟᱦᱮᱸ, ᱩᱱ ᱡᱚᱦᱚᱜ ᱠᱷᱚᱱᱟᱜ ᱜᱮ ᱚᱱᱟ ᱩᱭᱦᱟᱹᱨ ᱫᱚ ᱛᱟᱦᱮᱸ ᱠᱟᱱᱟ᱾ ᱛᱚ ᱚᱱᱟ ᱴᱤᱪᱟᱨ ᱴᱨᱮᱱᱤᱝ ᱥᱠᱩᱞ ᱟᱨ ᱚᱱᱟ ᱯᱷᱨᱮᱡᱟᱨ ᱦᱳᱥᱴᱮᱞ ᱚᱱᱟ ᱥᱩᱨ ᱥᱩᱨ ᱛᱟᱦᱮᱸ ᱠᱟᱱᱟ᱾ ᱚᱱᱟ ᱥᱩᱨ ᱨᱮᱜᱮ ᱥᱟᱣᱱᱟ ᱢᱩᱨᱢᱩ ᱦᱚᱸᱭ ᱛᱟᱦᱮᱸ ᱠᱟᱱᱟ᱾ ᱟᱫᱚ ᱡᱟᱦᱟᱸ ᱛᱤᱱ ᱡᱚᱦᱚᱜ ᱜᱮ ᱴᱟᱭᱤᱢ ᱮ ᱧᱟᱢᱟ ᱜᱩᱨᱩ ᱜᱚᱢᱠᱮ, ᱩᱱᱤ ᱱᱟᱦᱟᱜ ᱢᱟᱢᱚ ᱴᱷᱮᱱᱮ ᱪᱟᱞᱟᱣ ᱧᱚᱜᱚᱜᱼᱟ ᱟᱨ ᱮ ᱠᱩᱞᱤ ᱧᱚᱜᱮᱭᱟ, "ᱢᱟᱢᱚ, ᱱᱚᱝᱠᱟ ᱱᱚᱝᱠᱟᱧ ᱚᱞ ᱟᱠᱟᱫᱼᱟ, ᱟᱫᱚ ᱚᱱᱟ ᱚᱞ ᱢᱟᱥᱮ ᱜᱟᱱᱚᱜ ᱠᱟᱱᱟ ᱥᱮ ᱵᱟᱝᱟ ᱞᱟᱹᱭ ᱢᱮ᱾" ᱛᱚ ᱛᱮᱦᱮᱧ ᱤᱧ ᱞᱟᱹᱭ ᱟᱯᱮ ᱠᱟᱱᱟ, ᱡᱚᱛᱚ ᱠᱷᱚᱱ ᱮᱛᱚᱦᱚᱵ ᱨᱮ ᱜᱩᱨᱩ ᱜᱚᱢᱠᱮ ᱚᱠᱟ ᱚᱠᱟ ᱟᱠᱷᱚᱨ ᱠᱚᱭ ᱚᱞ ᱞᱮᱜᱼᱟ, ᱚᱱᱟ ᱟᱠᱷᱚᱨ ᱤᱫᱩ ᱪᱚ, ᱱᱚᱣᱟ ᱥᱟᱣᱱᱟ ᱢᱩᱨᱢᱩ ᱜᱮ ᱚᱞ ᱟᱠᱟᱫ ᱟᱭ, ᱢᱟᱱᱮ ᱚᱞ ᱮᱛᱚᱦᱚᱵ ᱠᱟᱛᱷᱟ ᱠᱟᱛᱮ ᱢᱤᱫᱴᱟᱝ ᱯᱩᱛᱷᱤ ᱢᱮᱱᱟᱜᱼᱟ᱾ ᱚᱱᱟ ᱯᱩᱛᱷᱤ ᱨᱮ ᱡᱚᱛᱚ ᱠᱷᱚᱱ ᱮᱛᱚᱦᱚᱵ ᱨᱮ ᱩᱱᱤ ᱚᱞ ᱞᱮᱫ ᱛᱟᱦᱮᱸ ᱢᱤᱫᱴᱟᱝ ᱣᱟᱨᱰ, ᱚᱱᱟ ᱣᱟᱨᱰ ᱫᱚ ᱦᱩᱭᱩᱜ ᱠᱟᱱᱟ ᱞᱚ᱾ ᱡᱟᱦᱟᱸ ᱥᱮᱸᱜᱮᱞ ᱞᱚᱜᱼᱟ, ᱰᱤᱜᱽᱨᱤ ᱰᱤᱜᱽᱨᱤ ᱥᱮᱸᱜᱮᱞ ᱞᱚᱜᱼᱟ, ᱚᱱᱟ ᱞᱚ, ᱚᱱᱟ ᱟᱲᱟᱝ ᱛᱮᱜᱮ ᱚᱱᱟ ᱞᱚ, ᱢᱟᱱᱮ ᱚᱱᱟᱭ ᱚᱞ ᱠᱮᱜᱼᱟ᱾ ᱳ ᱱᱟᱦᱟᱜ, ᱡᱟᱦᱟᱸ ᱞᱟᱥᱴ ᱨᱮ, ᱚᱱᱟ ᱵᱟᱫ ᱛᱮ ᱚᱞ ᱠᱮᱜᱼᱟ ᱞᱟ, ᱡᱟᱦᱟᱸ ᱠᱩᱰᱤ ᱟᱨ ᱠᱟᱠᱣᱟ ᱛᱮᱵᱚᱱ ᱞᱟᱭ ᱫᱚ, ᱚᱱᱟ ᱞᱟ᱾ ᱚᱱᱟ ᱥᱟᱶ ᱥᱟᱶᱛᱮ ᱞᱩ ᱚᱞ ᱠᱮᱜᱼᱟ, ᱞᱩ, ᱫᱟᱠᱟ ᱞᱩ, ᱫᱟᱜ ᱞᱩ, ᱚᱱᱟ ᱞᱩ ᱚᱞ ᱠᱮᱜᱼᱟ᱾ ᱚᱱᱟ ᱵᱟᱫ ᱛᱮ ᱩᱫ, ᱩᱫ ᱡᱟᱦᱟᱸ ᱡᱚᱢ ᱵᱚᱱ ᱡᱚᱢ ᱫᱚ ᱩᱫ, ᱡᱚᱢ ᱩᱫ ᱮ ᱚᱞ ᱠᱮᱜᱼᱟ᱾ ᱟᱨ ᱚᱱᱟ ᱤᱧ ᱮ ᱚᱞ ᱠᱮᱜᱼᱟ, ᱤᱧ᱾ ᱤᱧ ᱫᱚ ᱩᱱᱤ ᱠᱚᱸᱫᱟ ᱡᱟᱦᱟᱸ ᱞᱮᱠᱟᱭ ᱩᱫᱩᱜᱚᱜ ᱛᱟᱦᱮᱸᱫ, ᱟᱠᱚ ᱡᱟᱦᱟᱸ ᱞᱟᱹᱜᱤᱫ ᱛᱮ ᱫᱟᱠᱟᱭ ᱛᱮᱭᱟᱨ ᱛᱟᱦᱮᱸᱫ ᱠᱚᱸᱫᱟ, ᱩᱱᱤ ᱩᱫᱩᱜᱚᱜ ᱫᱚ ᱤᱧ, ᱚᱱᱟ ᱤᱧ ᱜᱮ ᱚᱱᱟ ᱡᱚᱛᱚ ᱠᱷᱚᱱ ᱮᱛᱚᱦᱚᱵ ᱨᱮ ᱚᱞ ᱠᱮᱜᱼᱟᱭ᱾ ᱛᱚ ᱱᱚᱣᱟ ᱢᱮᱥᱟ ᱠᱟᱛᱮ ᱯᱟᱞᱮ ᱚᱱᱟ ᱯᱚᱨᱮ ᱯᱚᱨᱮ ᱜᱮ ᱜᱩᱨᱩ ᱜᱚᱢᱠᱮ ᱠᱮᱪᱮᱫ ᱟᱲᱟᱝ ᱟᱨ ᱨᱟᱦᱟ ᱟᱲᱟᱝ ᱮ ᱚᱞ ᱠᱮᱜᱼᱟ᱾ ᱛᱚ ᱱᱚᱣᱟ ᱫᱚ ᱡᱚᱛᱚ ᱠᱷᱚᱱ ᱮᱛᱚᱦᱚᱵ ᱨᱮ 1924 ᱨᱮ ᱚᱞ ᱠᱮᱜᱼᱟᱭ ᱱᱚᱣᱟ ᱫᱚ᱾ ᱠᱤᱱᱛᱩ ᱡᱚᱛᱚ ᱦᱚᱲ ᱵᱚᱱ ᱵᱟᱲᱟᱭᱟ ᱡᱮ 1925 ᱨᱮ ᱚᱞ ᱪᱤᱠᱤ ᱚᱞ ᱠᱮᱜᱼᱟᱭ᱾ ᱛᱚ ᱱᱚᱣᱟ ᱫᱚ ᱢᱤᱫᱴᱟᱝ ᱠᱟᱨᱚᱱ ᱞᱟᱹᱜᱤᱫ ᱛᱮ ᱚᱱᱠᱟ ᱫᱚᱠᱚ ᱵᱟᱲᱟᱭᱟ ᱡᱮ ᱚᱞ ᱫᱚ ᱚᱞ ᱯᱩᱨᱟᱹᱣ ᱞᱮᱫ ᱛᱟᱦᱮᱸᱫ 1924 ᱨᱮ, ᱠᱤᱱᱛᱩ ᱚᱠᱟ ᱴᱷᱮᱱᱮ ᱥᱚᱫᱚᱨᱟ? ᱥᱟᱣᱱᱟ ᱢᱩᱨᱢᱩ ᱪᱷᱟᱲᱟ ᱚᱠᱚᱭ ᱦᱚᱸ ᱵᱟᱭ ᱞᱟᱹᱭ ᱟᱠᱟᱫ ᱠᱚᱣᱟ᱾ ᱥᱟᱣᱱᱟ ᱢᱩᱨᱢᱩ ᱢᱮᱛᱟᱭ ᱠᱟᱱᱟ, "ᱴᱨᱮᱱᱤᱝ ᱪᱟᱵᱟᱭᱮᱱᱟ, ᱱᱚᱜᱼᱚᱭ ᱛᱚᱨᱟ ᱠᱤᱪᱷᱤ ᱠᱤᱪᱷᱤ ᱚᱞ ᱟᱠᱟᱫᱟᱹᱧ ᱢᱮᱱᱩᱥᱠᱨᱤᱯᱴ, ᱟᱢ ᱤᱫᱤ ᱛᱚᱨᱟᱭ ᱢᱮ ᱟᱹᱛᱩ, ᱟᱯᱮ ᱟᱹᱛᱩ ᱨᱮ ᱞᱟᱹᱭ ᱟᱠᱚ ᱢᱮ ᱟᱨ ᱠᱩᱞᱤ ᱠᱚᱢᱮ ᱪᱮᱫ ᱞᱮᱠᱟ ᱵᱩᱡᱷᱟᱹᱜ ᱠᱟᱱᱟ ᱱᱚᱣᱟ ᱚᱞ, ᱟᱨ ᱦᱚᱲ ᱠᱚᱠᱚ ᱠᱩᱥᱤᱜ ᱠᱟᱱᱟ ᱪᱮ ᱵᱟᱝᱟ, ᱪᱮ ᱱᱚᱣᱟ ᱚᱞ ᱛᱮᱠᱚ ᱯᱟᱹᱛᱭᱟᱹᱜ ᱠᱟᱱᱟ ᱪᱮ ᱵᱟᱝᱟ, ᱟᱵᱚᱣᱟᱜ ᱚᱞ ᱠᱟᱱᱟ ᱪᱮ ᱵᱟᱝ ᱠᱟᱱᱟ?" ᱛᱚ ᱥᱟᱣᱱᱟ ᱢᱩᱨᱢᱩ ᱤᱫᱤ ᱠᱮᱜᱼᱟ, ᱚᱱᱟ ᱦᱚᱸ ᱩᱱᱟᱹᱜ ᱦᱚᱲ ᱫᱚ ᱵᱟᱠᱚ ᱪᱟᱨᱪᱟ ᱞᱮᱜᱼᱟ᱾ ᱠᱤᱱᱛᱩ ᱫᱷᱟᱲ ᱫᱤᱥᱚᱢ ᱨᱮ 1925 ᱨᱮ ᱢᱤᱫᱴᱟᱝ ᱢᱤᱴᱤᱝ ᱦᱩᱭᱩᱜ ᱠᱟᱱ ᱛᱟᱦᱮᱸᱫ᱾ ᱚᱱᱟ ᱢᱤᱴᱤᱝ ᱫᱚ ᱪᱮᱢᱮᱱᱡᱩᱲᱤ ᱟᱹᱛᱩ ᱨᱮ ᱦᱩᱭᱩᱜ ᱠᱟᱱ ᱛᱟᱦᱮᱸᱫ᱾ ᱚᱱᱟ ᱪᱮᱢᱮᱱᱡᱩᱲᱤ ᱟᱹᱛᱩ ᱨᱤᱱᱤᱡ ᱡᱟᱦᱟᱸᱭ ᱢᱟᱹᱡᱷᱤ ᱠᱟᱱᱟᱭ, ᱩᱱᱤ ᱫᱚ ᱢᱮᱜᱷᱱᱟᱛᱷ ᱢᱟᱹᱡᱷᱤ ᱧᱩᱛᱩᱢ ᱮᱱᱟ᱾ ᱛᱚ ᱱᱚᱛᱮ ᱠᱷᱚᱱ ᱩᱲᱤᱥᱥᱟ ᱫᱤᱥᱚᱢ ᱠᱷᱚᱱ ᱵᱤᱥᱳᱭ ᱯᱤᱲ ᱠᱷᱚᱱ ᱚᱱᱟ ᱵᱤᱡᱮᱛᱟᱲᱟ ᱥᱮᱱ ᱠᱷᱚᱱ ᱟᱹᱰᱤ ᱜᱟᱱ ᱦᱚᱲ ᱠᱚ ᱪᱟᱞᱟᱣ ᱮᱱᱟ ᱠᱚ᱾ ᱚᱸᱰᱮ ᱞᱚᱠᱷᱚᱱ ᱢᱟᱹᱡᱷᱤ, ᱩᱱᱤ ᱫᱚ ᱢᱟᱛᱟᱞ ᱦᱚᱸᱠᱚ ᱢᱮᱛᱟᱭᱟ, ᱢᱟᱥᱟᱝ ᱵᱟᱹᱵᱩ, ᱯᱷᱚᱠᱤᱨ ᱢᱳᱦᱚᱱ ᱢᱟᱹᱡᱷᱤ, ᱟᱨ ᱢᱟᱛᱟᱞ ᱢᱟᱹᱡᱷᱤ ᱯᱟᱨᱜᱟᱱᱟ ᱠᱟᱛᱮ ᱠᱚ ᱪᱟᱞᱟᱣ ᱮᱱᱟ᱾ ᱛᱚ ᱢᱮᱜᱷᱱᱟᱛᱷ ᱢᱟᱹᱡᱷᱤ ᱫᱚ ᱚᱱᱟ ᱢᱤᱫᱩᱱ ᱨᱮ ᱟᱹᱰᱤ ᱜᱟᱱ ᱠᱚ ᱪᱟᱨᱪᱟ ᱠᱮᱜᱼᱟ ᱠᱚ, ᱟᱹᱰᱤ ᱜᱟᱱ ᱠᱚ ᱪᱟᱨᱪᱟ ᱠᱮᱜᱼᱟ ᱠᱚ ᱚᱸᱰᱮ, ᱚᱨ ᱤᱛᱩᱫ ᱫᱚ ᱵᱟᱵᱚᱱ ᱵᱟᱛᱟᱣᱟ ᱢᱮᱱᱛᱮ ᱚᱱᱟ ᱡᱚᱛᱚ ᱠᱷᱚᱱ ᱮᱛᱚᱦᱚᱵ ᱨᱮᱠᱚ ᱪᱟᱨᱪᱟ ᱠᱮᱜᱼᱟ ᱠᱚ᱾ ᱪᱮ ᱡᱟᱦᱟᱸ ᱞᱮᱠᱟ ᱟᱹᱛᱩ ᱨᱮ, ᱡᱟᱦᱟᱸ ᱞᱮᱠᱟ ᱱᱚᱝᱠᱟ ᱯᱟᱛᱟ ᱨᱮ, ᱱᱚᱝᱠᱟ ᱮᱱᱮᱡ ᱥᱮᱨᱮᱧ ᱨᱮ ᱡᱟᱦᱟᱸᱭ ᱜᱮ ᱚᱨ ᱤᱛᱩᱫ ᱠᱚᱣᱟᱭ, ᱮᱱᱠᱷᱟᱱ ᱚᱨ ᱤᱛᱩᱫ ᱫᱚ ᱵᱟᱵᱚᱱ ᱢᱟᱱᱟᱣ ᱵᱟᱛᱟᱣᱟ, ᱚᱱᱟ ᱠᱚ ᱪᱟᱨᱪᱟᱭᱮᱫ ᱛᱟᱦᱮᱸᱫ ᱠᱚ᱾ ᱛᱚ ᱢᱟᱛᱟᱞ ᱢᱟᱹᱡᱷᱤ ᱪᱟᱞᱟᱣ ᱮᱱᱟᱭ, ᱮᱱᱠᱷᱟᱱ ᱢᱟᱛᱟᱞ ᱢᱟᱹᱡᱷᱤ ᱚᱱᱟᱭ ᱢᱮᱱ ᱠᱮᱜᱼᱟ ᱪᱮ ᱵᱟᱝᱟ, ᱴᱷᱤᱠ ᱜᱮᱭᱟ, ᱚᱨ ᱤᱛᱩᱫ ᱫᱚ ᱵᱟᱵᱚᱱ ᱢᱟᱱᱟᱣ ᱵᱟᱛᱟᱣ ᱜᱮᱭᱟ᱾ ᱪᱤᱠᱟᱹᱛᱮ ᱠᱚᱲᱟ ᱠᱚ ᱞᱟᱹᱜᱤᱫ ᱫᱚ ᱴᱷᱤᱠ ᱜᱮᱭᱟ, ᱠᱤᱱᱛᱩ ᱩᱱᱤ ᱡᱟᱦᱟᱸᱭ ᱠᱩᱲᱤ, ᱩᱱᱤ ᱡᱟᱦᱟᱸᱭ ᱛᱤᱨᱞᱟᱹ ᱤᱛᱩᱫ ᱚᱪᱚᱜ ᱠᱟᱱᱟᱭ, ᱚᱱᱟ ᱞᱟᱹᱜᱤᱫ ᱛᱮ ᱟᱹᱰᱤ ᱢᱟᱨᱟᱝ ᱩᱱᱤᱭᱟᱜ ᱛᱟᱭ ᱢᱟᱹᱱ ᱩᱱᱤ ᱢᱟ ᱟᱹᱰᱤ, ᱢᱟᱱᱮ ᱟᱹᱰᱤ ᱜᱟᱱ ᱢᱟᱱᱮ ᱢᱟᱹᱱ ᱛᱟᱭ ᱪᱟᱞᱟᱜ ᱠᱟᱱᱟ᱾ ᱚᱱᱟ ᱞᱟᱹᱜᱤᱫ ᱛᱮ ᱚᱨ ᱤᱛᱩᱫ ᱫᱚ ᱵᱟᱵᱚᱱ ᱢᱟᱱᱟᱣ ᱵᱟᱛᱟᱣᱟ᱾ ᱠᱤᱱᱛᱩ ᱢᱟᱛᱟᱞ ᱢᱟᱹᱡᱷᱤ ᱨᱚᱲ ᱯᱚᱨᱮ ᱢᱮᱱᱟ, ᱤᱧ ᱥᱟᱞᱟᱜ ᱛᱮ ᱢᱤᱫᱴᱟᱝ ᱯᱚᱱᱰᱤᱛ ᱮ ᱦᱮᱡ ᱟᱠᱟᱱᱟ, ᱩᱱᱤ ᱫᱚ ᱯᱚᱱᱰᱤᱛ ᱨᱚᱜᱷᱩᱱᱟᱛᱷ ᱢᱩᱨᱢᱩ ᱠᱟᱛᱮ ᱢᱟᱪᱮᱛ ᱢᱮᱱᱟᱭᱟ᱾ ᱟᱨ ᱩᱱᱤ ᱫᱚ ᱢᱤᱫᱴᱟᱝ ᱵᱟᱨᱭᱟ ᱠᱟᱛᱷᱟ ᱨᱚᱲ ᱨᱮᱱᱟᱜ ᱫᱟᱣ ᱵᱮᱱ ᱮᱢᱟᱭᱟ᱾ ᱛᱚ ᱚᱱᱟ ᱨᱮᱱᱟᱜ ᱠᱤᱪᱷᱤ ᱠᱟᱛᱷᱟ ᱤᱧᱤᱧ ᱞᱟᱹᱭ ᱥᱚᱫᱚᱨ ᱟᱯᱮ ᱠᱟᱱᱟ᱾ ᱚᱸᱰᱮ ᱪᱮᱫ ᱜᱩᱨᱩ ᱜᱚᱢᱠᱮ ᱪᱮᱢᱮᱱᱡᱩᱲᱤ ᱟᱹᱛᱩ ᱨᱮ ᱪᱮᱫ ᱮ ᱞᱟᱹᱭ ᱞᱮᱫ ᱛᱟᱦᱮᱸᱫ, ᱚᱱᱟ ᱠᱟᱛᱷᱟᱧ ᱞᱟᱹᱭ ᱟᱯᱮ ᱠᱟᱱ ᱛᱟᱦᱮᱸᱫ᱾ ᱜᱩᱨᱩ ᱜᱚᱢᱠᱮ ᱢᱮᱱ ᱠᱮᱫ, ᱡᱚᱛᱚ ᱯᱟᱹᱨᱥᱤ ᱨᱮᱭᱟᱜ ᱚᱞ ᱢᱮᱱᱟᱜᱼᱟ, ᱟᱵᱚ ᱯᱟᱹᱨᱥᱤ ᱨᱮᱭᱟᱜ ᱦᱚᱸ ᱚᱞ ᱟᱹᱰᱤ ᱞᱟᱹᱠᱛᱤ ᱠᱟᱱᱟ᱾ ᱮᱱᱠᱷᱟᱱ ᱜᱮ ᱟᱵᱚ ᱡᱟᱹᱛᱤ ᱢᱟᱨᱥᱟᱞᱚᱜᱼᱟ, ᱥᱟᱶᱛᱟ ᱨᱮᱭᱟᱜ ᱨᱟᱭᱨᱤᱛ ᱠᱚᱦᱚᱸ ᱨᱟᱠᱟᱵᱚᱜᱼᱟ, ᱟᱨ ᱤᱱᱟᱹᱜ ᱜᱮ ᱟᱵᱚ ᱦᱚᱲ ᱞᱮᱠᱟ ᱵᱚᱱ ᱧᱮᱞᱚᱜᱼᱟ᱾ ᱤᱧ ᱚᱞ ᱠᱚᱫᱚᱧ ᱧᱟᱢ ᱡᱩᱛ ᱟᱠᱟᱫᱼᱟ, ᱚᱱᱟ ᱠᱚᱫᱚᱧ ᱛᱟᱭᱱᱚᱢ ᱛᱤᱧ ᱧᱮᱞ ᱦᱚᱪᱚ ᱯᱮᱭᱟ᱾ ᱢᱮᱱᱠᱷᱟᱱ ᱢᱟᱲᱟᱝ ᱨᱮ ᱵᱟᱰᱟᱭ ᱥᱟᱱᱟᱧ ᱠᱟᱱᱟ, ᱟᱵᱚ ᱡᱮᱠᱷᱟ ᱚᱞ ᱞᱟᱹᱠᱛᱤ ᱠᱟᱱᱟ ᱥᱮ ᱵᱟᱝᱟ? ᱚᱱᱟ ᱚᱞ, ᱚᱱᱟ ᱦᱚᱸ ᱞᱟᱹᱭᱟᱹᱧ ᱯᱮ, ᱟᱵᱚ ᱵᱚᱱ ᱟᱸᱡᱚᱢᱟ᱾ ᱛᱚ ᱱᱤᱭᱟᱹ ᱠᱟᱛᱷᱟ ᱪᱮᱢᱮᱱᱡᱩᱲᱤ ᱟᱹᱛᱩ ᱨᱮ ᱜᱩᱨᱩ ᱜᱚᱢᱠᱮ ᱞᱟᱹᱭ ᱠᱮᱜᱼᱟᱭ᱾ ᱛᱚ ᱚᱱᱟ ᱵᱟᱫ ᱛᱮ ᱜᱩᱨᱩ ᱜᱚᱢᱠᱮ ᱚᱠᱟᱨᱮ ᱛᱟᱦᱮᱸ ᱠᱟᱱᱟᱭ, ᱚᱠᱟᱨᱮ ᱵᱟᱝᱟ, ᱚᱱᱟ ᱫᱚ ᱚᱠᱚᱭ ᱦᱚᱸ ᱵᱟᱠᱚ ᱵᱟᱲᱟᱭᱟ᱾ ᱡᱚᱛᱚ ᱠᱷᱚᱱ ᱮᱛᱚᱦᱚᱵ ᱨᱮ ᱞᱟᱹᱭᱟᱠᱚ 1929 ᱨᱮ ᱜᱩᱨᱩ ᱜᱚᱢᱠᱮ ᱫᱚ ᱨᱟᱭᱨᱚᱝᱯᱩᱨ ᱠᱳᱨᱴ ᱨᱮ ᱮᱯᱨᱮᱱᱴᱤᱥ ᱮ ᱛᱟᱦᱮᱸ ᱠᱟᱱᱟ᱾ 1930-31 ᱨᱮ ᱜᱩᱨᱩ ᱜᱚᱢᱠᱮ ᱫᱚ ᱥᱮᱱᱥᱟᱥ ᱠᱞᱟᱨᱠ ᱞᱮᱠᱟᱭ ᱛᱟᱦᱮᱸ ᱠᱟᱱᱟ, ᱪᱤᱠᱟᱹᱛᱮ ᱯᱚᱯᱩᱞᱮᱥᱚᱱ ᱠᱚ ᱞᱮᱠᱷᱟᱭᱮᱫ ᱠᱚ ᱛᱟᱦᱮᱸᱱᱟ ᱚᱱᱟ ᱴᱟᱭᱤᱢ ᱨᱮ᱾ ᱚᱱᱟ ᱵᱟᱫ ᱛᱮ ᱵᱟᱨᱤᱯᱟᱫᱟ ᱯᱟᱣᱟᱨ ᱦᱟᱣᱩᱥ ᱨᱮ ᱮᱯᱨᱮᱱᱴᱤᱥ ᱞᱮᱠᱟᱭ ᱛᱟᱦᱮᱸ ᱠᱟᱱᱟ᱾ ᱚᱱᱟ ᱵᱟᱫ ᱛᱮᱠᱚ ᱢᱮᱱᱟ ᱜᱩᱨᱩ ᱜᱚᱢᱠᱮ ᱫᱚ ᱰᱟᱦᱟᱨᱰᱤ ᱟᱹᱛᱩ ᱨᱮᱜᱮ ᱚᱱᱟ ᱠᱟᱨᱯᱮᱴ ᱠᱚ ᱵᱮᱱᱟᱣᱮᱫ ᱛᱟᱦᱮᱱᱮ ᱟᱨ ᱜᱚᱴᱟᱭ ᱯᱟᱨᱥᱮᱞᱮᱫ ᱛᱟᱦᱮᱱ᱾ ᱚᱱᱟ ᱵᱟᱫ ᱛᱮ ᱠᱚᱨᱯᱳᱨᱮᱴᱤᱵᱷ ᱤᱱᱰᱟᱥᱴᱨᱤᱭᱟᱞ ᱨᱮ ᱠᱟᱹᱢᱤ ᱠᱟᱱ ᱛᱟᱦᱮᱱᱮ᱾ ᱚᱱᱟ ᱵᱟᱫ ᱛᱮ ᱤᱱᱥᱴᱨᱟᱠᱴᱚᱨ ᱮ ᱛᱟᱦᱮᱸ ᱠᱟᱱᱟ ᱵᱟᱨᱤᱯᱟᱫᱟ ᱤᱱᱰᱟᱥᱴᱨᱤᱡᱽ ᱨᱮ᱾ ᱛᱚ ᱚᱱᱟ ᱥᱟᱶ ᱥᱟᱶᱛᱮ ᱟᱹᱰᱤ ᱜᱟᱱ ᱠᱚ ᱞᱟᱹᱭᱟ ᱡᱮ ᱜᱩᱨᱩ ᱜᱚᱢᱠᱮ